ᱧᱮᱞ ᱧᱮᱞ ᱛᱮᱜᱮ 2024 ᱪᱟᱵᱟᱭᱮᱱᱟ᱾ ᱟᱹᱰᱤ ᱦᱚᱲ ᱵᱚᱱ ᱢᱚᱱᱮᱭᱮᱫᱟ ᱱᱚᱣᱟ ᱥᱮᱨᱢᱟ ᱫᱚ ᱪᱮᱫ ᱦᱚᱸ ᱵᱟᱝ ᱦᱩᱭ ᱞᱮᱱ ᱛᱤᱧᱟ, ᱱᱟᱣᱟ ᱥᱮᱨᱢᱟ ᱢᱮᱱᱫᱚ 2025 ᱥᱟᱞ ᱠᱷᱚᱱ ᱱᱟᱣᱟ ᱜᱟᱱᱛᱮ ᱠᱟᱹᱢᱤᱧ ᱥᱴᱟᱨᱴᱟ᱾ 2025 ᱵᱚᱞᱚ ᱞᱮᱱᱠᱷᱟᱱ ᱜᱮ ᱟᱨᱦᱚᱸ ᱵᱮᱠ ᱴᱩ ᱱᱚᱨᱢᱟᱞ ᱞᱟᱭᱤᱯᱷ᱾ ᱟᱯᱮ ᱠᱚ ᱢᱩᱫᱽᱨᱮ ᱟᱹᱰᱤ ᱵᱚᱭᱦᱟ ᱢᱤᱥᱤ ᱠᱚᱜᱮ ᱤᱧ ᱯᱟᱨᱥᱚᱱᱟᱞᱤ ᱢᱮᱥᱮᱡᱽ ᱠᱟᱛᱮ ᱯᱮ ᱠᱩᱞᱤᱧ ᱠᱟᱱᱟ ᱡᱮ, "ᱫᱟᱫᱟ, ᱠᱤᱪᱷᱩ ᱜᱟᱱ ᱴᱤᱯᱥ ᱮᱱᱰ ᱢᱳᱴᱤᱵᱷᱮᱴ ᱞᱮᱢᱮ, ᱡᱟᱛᱮ ᱠᱚᱨᱮ 25 ᱨᱮᱫᱚ ᱡᱟᱦᱟᱱᱟᱜ ᱞᱮ ᱠᱚᱨᱟᱣ ᱫᱟᱲᱮᱭᱟᱜ ᱢᱟ᱾" ᱚᱱᱟᱛᱮ ᱛᱮᱦᱮᱧ ᱱᱚᱣᱟ ᱵᱷᱤᱰᱤᱭᱳᱧ ᱵᱮᱱᱟᱣ ᱥᱟᱹᱨᱤ ᱠᱮᱜᱼᱟ᱾ ᱤᱧᱟᱹᱜ ᱯᱳᱭᱞᱳ ᱠᱟᱛᱷᱟ ᱫᱚ ᱦᱩᱭᱩᱜ ᱠᱟᱱᱟ, ᱠᱟᱹᱢᱤ ᱠᱚᱨᱟᱣ ᱮᱢ ᱩᱭᱦᱟᱹᱨᱮᱫ ᱠᱷᱟᱱ ᱱᱤᱛᱚᱜ ᱜᱮ ᱥᱮ ᱛᱮᱦᱮᱧ ᱜᱮ ᱥᱴᱟᱨᱴ ᱢᱮ᱾ ᱱᱚᱣᱟ ᱠᱷᱟᱹᱛᱤᱨ ᱫᱚ ᱵᱷᱟᱜᱮ ᱰᱮᱴ ᱮᱱᱰ ᱴᱟᱭᱢᱤᱝ ᱞᱟᱹᱜᱤᱫ ᱟᱞᱚᱢ ᱣᱮᱴᱟ, ᱪᱮᱫᱟᱜ ᱥᱮ ᱟᱢᱟᱜ ᱠᱟᱹᱢᱤ ᱢᱤᱱᱥ ᱟᱢᱟᱜ ᱯᱷᱤᱭᱩᱪᱟᱨ᱾ ᱱᱚᱣᱟ ᱫᱚ ᱵᱤᱦᱟᱹ ᱵᱟᱯᱞᱟ ᱫᱚ ᱵᱟᱝ ᱠᱟᱱᱟ ᱡᱮ ᱞᱚᱜᱽᱱᱚ ᱧᱮᱞ ᱠᱟᱛᱮᱢ ᱥᱴᱟᱨᱴᱟ᱾ ᱥᱳ ᱛᱤᱥ ᱜᱮᱢ ᱢᱚᱱᱮᱭᱮᱫᱟ ᱩᱱᱜᱮ ᱠᱟᱹᱴᱤᱡ ᱪᱩᱞᱩᱝ ᱨᱮᱦᱚᱸ ᱥᱴᱟᱨᱴ ᱫᱚᱦᱚ ᱠᱟᱜ ᱢᱮ, ᱛᱟᱭᱚᱢ ᱛᱮ ᱠᱟᱹᱢᱤ ᱨᱮ ᱞᱟᱜᱟᱜ ᱛᱟᱢᱟ᱾ ᱥᱮᱠᱮᱱᱰ ᱫᱚ ᱦᱩᱭᱩᱜ ᱠᱟᱱᱟ, ᱪᱮᱫ ᱮᱢ ᱥᱴᱟᱨᱴᱟ ᱥᱮ ᱪᱮᱫ ᱥᱴᱟᱨᱴ ᱞᱮᱱᱠᱷᱟᱱ ᱥᱟᱠᱥᱮᱥ ᱨᱮᱱᱟᱜ ᱨᱮᱴ 99% ᱛᱟᱦᱮᱱᱟ? ᱜᱟᱛᱮ ᱠᱚ, ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱟᱢ ᱡᱟᱦᱟᱸ ᱠᱟᱹᱢᱤ ᱠᱚᱨᱟᱣ ᱛᱮ ᱵᱟᱢ ᱞᱟᱸᱜᱟᱜᱼᱟ, ᱥᱟᱨᱟ ᱫᱤᱱ ᱨᱮᱢ ᱠᱟᱹᱢᱤ ᱨᱮᱦᱚᱸ ᱵᱟᱢ ᱵᱳᱨᱤᱝᱚᱜᱼᱟ᱾ ᱢᱤᱫ ᱠᱟᱛᱷᱟ ᱛᱮᱧ ᱞᱟᱹᱭ ᱞᱮᱱᱠᱷᱟᱱ, ᱟᱢ ᱡᱟᱦᱟᱸ ᱠᱟᱹᱢᱤᱢ ᱫᱟᱲᱮᱭᱟᱜᱼᱟ, ᱚᱱᱟᱜᱮ ᱥᱴᱟᱨᱴ ᱢᱮ᱾ ᱡᱟᱦᱟᱸᱭ ᱡᱩᱫᱤ ᱰᱤᱡᱤᱴᱟᱞ ᱠᱚ ᱠᱩᱥᱤᱭᱟᱜᱼᱟ, ᱰᱤᱡᱤᱴᱟᱞ ᱨᱤᱞᱮᱴᱮᱰ ᱥᱠᱤᱞ ᱠᱚ ᱥᱮᱬᱟ ᱠᱟᱛᱮ ᱠᱟᱹᱢᱤ ᱥᱴᱟᱨᱴ ᱛᱟᱵᱚᱱ ᱯᱮ᱾ ᱟᱨ ᱡᱟᱦᱟᱸᱭ ᱡᱩᱫᱤ ᱜᱚᱵᱷᱚᱨᱱᱢᱮᱱᱴ ᱡᱚᱵ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱠᱩ ᱠᱚᱦᱚᱸ ᱜᱚᱵᱷᱚᱨᱱᱢᱮᱱᱴ ᱡᱚᱵ ᱞᱟᱹᱜᱤᱫ ᱯᱨᱤᱯᱟᱨᱮᱥᱚᱱ ᱦᱟᱛᱟᱣ ᱛᱟᱵᱚᱱ ᱯᱮ᱾ ᱮᱱᱛᱮ ᱨᱮᱦᱚᱸ ᱠᱟᱹᱴᱤᱡ ᱤᱧ ᱞᱟᱹᱭ ᱟᱯᱮ ᱜᱮ, ᱱᱮᱛᱟᱨ ᱫᱚ AI ᱨᱮᱱᱟᱜ ᱨᱮᱵᱷᱩᱞᱩᱥᱚᱱ ᱦᱤᱡᱩᱜ ᱠᱟᱱᱟ᱾ ᱱᱮᱠᱥᱴ 10 ᱤᱭᱟᱨᱥ ᱛᱟᱭᱚᱢ ᱫᱚ ᱯᱩᱨᱟᱹ ᱣᱟᱨᱞᱰ ᱨᱮ AI ᱨᱮᱱᱟᱜ ᱵᱮᱵᱚᱦᱟᱨ ᱠᱚ ᱫᱟᱲᱮᱭᱟᱜᱼᱟ᱾ ᱥᱳ ᱱᱮᱛᱟᱨ ᱠᱷᱚᱱ ᱠᱟᱹᱴᱤᱡ ᱠᱟᱹᱴᱤᱡ ᱛᱮ ᱡᱩᱫᱤ AI machine language ᱨᱮᱱᱟᱜ ᱠᱟᱹᱢᱤ ᱯᱮ ᱥᱮᱬᱟ ᱫᱟᱲᱮᱭᱟᱜᱼᱟ, ᱦᱟᱯᱮᱱ ᱫᱤᱱ ᱨᱮ ᱢᱤᱫ ᱵᱷᱟᱜᱮ ᱮᱢᱟᱣᱩᱱᱴ ᱨᱮᱱᱟᱜ ᱨᱮᱵᱷᱮᱱᱤᱭᱩ ᱯᱮ ᱡᱮᱱᱟᱨᱮᱴ ᱫᱟᱲᱮᱭᱟᱜᱼᱟ᱾ ᱢᱤᱫ ᱚᱠᱛᱚ ᱤᱱᱰᱤᱭᱟ ᱨᱮ ᱡᱚᱠᱷᱚᱱ ᱠᱚᱢᱯᱤᱭᱩᱴᱟᱨ ᱴᱮᱠᱱᱳᱞᱚᱡᱤ ᱨᱮᱱᱟᱜ ᱨᱮᱵᱷᱩᱞᱩᱥᱚᱱ ᱵᱚᱞᱚᱱ ᱠᱟᱱ ᱛᱟᱦᱮᱱᱟ, ᱩᱱ ᱡᱟᱦᱟᱸᱭ ᱠᱚᱢᱯᱤᱭᱩᱴᱟᱨ ᱠᱚ ᱚᱯᱟᱨᱮᱴ ᱵᱟᱝ ᱥᱮᱬᱟ ᱠᱟᱛᱮ ᱦᱟᱱᱛᱮ ᱱᱟᱛᱮ ᱠᱚ ᱫᱟᱹᱲ ᱟᱹᱪᱩᱨᱚᱜ ᱠᱟᱱ ᱛᱟᱦᱮᱱᱟ, ᱱᱤᱛᱚᱜ ᱯᱨᱮᱡᱮᱱᱴ ᱨᱮ ᱠᱟᱹᱣᱰᱤ ᱦᱚᱸ ᱩᱱᱠᱩ ᱠᱷᱚᱱ ᱥᱟᱺᱜᱤᱧ ᱨᱮ ᱢᱮᱱᱟᱜ ᱟᱠᱟᱫᱟ᱾ ᱟᱨ ᱡᱟᱦᱟᱸᱭ ᱠᱚ ᱠᱚᱢᱯᱤᱭᱩᱴᱟᱨ ᱠᱚ ᱥᱮᱬᱟ ᱞᱮᱫ ᱛᱟᱦᱮᱱᱟ, ᱩᱱᱠᱩ ᱫᱚ ᱱᱤᱛᱚᱜ ᱢᱤᱫ ᱵᱷᱟᱜᱮ ᱮᱢᱟᱣᱩᱱᱴ ᱨᱮᱱᱟᱜ ᱠᱟᱹᱣᱰᱤ ᱠᱚ ᱤᱱᱠᱟᱢ ᱫᱟᱲᱮᱭᱟᱜ ᱠᱟᱱᱟ᱾ ᱚᱱᱟᱛᱮ ᱵᱟᱨ ᱵᱟᱨᱤᱧ ᱫᱤᱥᱟᱹ ᱟᱯᱮ ᱠᱟᱱᱟ, ᱢᱚᱰᱟᱨᱱ ᱴᱮᱠᱱᱳᱞᱚᱡᱤ ᱫᱚ ᱮᱰᱚᱯᱴ ᱛᱟᱵᱚᱱ ᱯᱮ, ᱚᱱᱟ ᱵᱚᱛᱚᱨ ᱛᱮ ᱟᱞᱚᱯᱮ ᱫᱟᱹᱲ ᱛᱟᱵᱚᱱᱟ ᱟᱨ ᱚᱱᱟ ᱮᱵᱷᱚᱭᱮᱰ ᱠᱟᱛᱮ ᱟᱞᱚᱯᱮ ᱛᱟᱦᱮᱱ ᱛᱟᱵᱚᱱᱟ᱾ ᱟᱨᱦᱚᱸ ᱟᱹᱰᱤ ᱦᱚᱲ ᱫᱚ ᱵᱟᱝ ᱠᱚ ᱣᱮᱴ ᱫᱟᱲᱮᱭᱟᱜᱼᱟ, ᱞᱟᱹᱭᱟᱠᱚ, "ᱫᱟᱫᱟ, 1 ᱢᱟᱱᱛᱷ ᱛᱮ ᱨᱮᱡᱟᱞᱴ ᱨᱮᱡᱟᱞᱴ ᱧᱟᱢᱚᱜ ᱢᱟ, ᱚᱱᱠᱟᱱ ᱵᱤᱡᱽᱱᱮᱥ ᱟᱭᱰᱤᱭᱟᱥ ᱠᱚ ᱢᱮᱛᱟᱞᱮᱢ᱾ ᱩᱱᱠᱩ ᱵᱚᱭᱦᱟ ᱢᱤᱥᱤ ᱠᱚ ᱞᱟᱹᱜᱤᱫ ᱫᱚ ᱱᱚᱣᱟ ᱜᱤᱧ ᱞᱟᱹᱭᱟ ᱡᱮ ᱦᱤᱡᱩᱜ ᱠᱟᱱ ᱥᱟᱠᱨᱟᱛ ᱨᱮ ᱥᱩᱠᱨᱤ ᱦᱟᱛᱟᱣ ᱠᱟᱛᱮ ᱵᱷᱟᱸᱜᱟᱣᱮᱯᱮ, 2-3 ᱦᱟᱡᱟᱨ ᱟᱨᱟᱢ ᱥᱮ ᱯᱨᱚᱯᱷᱤᱴ ᱦᱩᱭᱩᱜ ᱛᱟᱯᱮᱭᱟ᱾ ᱢᱟᱨᱟᱝ ᱠᱤᱪᱷᱩ ᱠᱚᱨᱟᱣ ᱞᱟᱹᱜᱤᱫ ᱫᱚ ᱵᱚᱭᱦᱟ ᱣᱮᱴ ᱛᱮᱜᱮ ᱦᱩᱭᱩᱜᱼᱟ᱾ ᱥᱟᱰᱮᱱ ᱨᱮᱡᱟᱞᱴ ᱧᱟᱢ ᱞᱟᱹᱜᱤᱫ ᱫᱚ ᱥᱩᱠᱨᱤ ᱰᱟᱹᱝᱨᱤ ᱡᱤᱞ ᱵᱤᱡᱽᱱᱮᱥ ᱪᱷᱟᱲᱟ ᱪᱮᱫ ᱦᱚᱸ ᱵᱟᱹᱱᱩᱜ ᱟᱠᱟᱫᱟ᱾ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱢᱮᱠᱥᱤᱢᱟᱢ ᱦᱚᱲᱟᱜ ᱥᱠᱤᱞ ᱜᱮᱛᱚ ᱵᱟᱹᱱᱩᱜ ᱟᱠᱟᱫᱟ᱾ ᱥᱠᱤᱞ ᱵᱟᱝ ᱛᱟᱦᱮᱱ ᱛᱟᱢ ᱠᱷᱟᱱ ᱪᱮᱫ ᱮᱢ ᱥᱴᱟᱨᱴᱟ? ᱟᱢ ᱡᱩᱫᱤ ᱥᱤ ᱜᱮ ᱵᱟᱢ ᱵᱟᱲᱟᱭᱟ, ᱫᱮᱱ ᱱᱟᱦᱮᱞ ᱵᱷᱚᱴᱟ ᱥᱟᱵ ᱠᱟᱛᱮ ᱪᱮᱫ ᱮᱢ ᱪᱤᱠᱟᱹᱭᱟ? ᱮᱱᱛᱮ ᱨᱮᱦᱚᱸ ᱠᱟᱹᱴᱤᱡ ᱤᱧ ᱢᱮᱛᱟ ᱯᱮᱜᱮ, ᱱᱮᱛᱟᱨ ᱡᱟᱦᱟᱸ ᱥᱠᱤᱞ ᱨᱮᱱᱟᱜ ᱵᱷᱮᱞᱩ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ video editing, script writing, prompt engineering, Facebook ad expert, trading ᱮᱢᱟᱱ ᱠᱚ᱾ ᱱᱚᱣᱟ ᱠᱚ ᱵᱷᱤᱛᱤᱨ ᱨᱮ ᱡᱟᱦᱟᱸᱭ ᱡᱟᱦᱟᱸ ᱜᱮᱯᱮ ᱠᱩᱥᱤᱭᱟᱜᱼᱟ, ᱚᱱᱟ ᱯᱷᱤᱞᱰ ᱨᱮᱜᱮ ᱮᱠᱥᱯᱟᱨᱴ ᱵᱮᱱᱟᱜ ᱛᱟᱵᱚᱱ ᱯᱮ᱾ ᱤᱱᱟᱹ ᱛᱟᱭᱚᱢ ᱚᱱᱟ ᱥᱠᱤᱞ ᱪᱤᱠᱟᱹᱛᱮ ᱢᱚᱱᱤᱴᱟᱭᱡᱮᱥᱚᱱ ᱜᱟᱱᱚᱜᱼᱟ, ᱚᱱᱟ ᱯᱞᱮᱱ ᱛᱟᱵᱚᱱ ᱯᱮ᱾ ᱟᱹᱣᱨᱤ ᱠᱷᱚᱱ ᱫᱚ ᱠᱟᱹᱣᱰᱤ ᱞᱟᱹᱜᱤᱫ ᱫᱚ ᱟᱞᱚᱯᱮ ᱦᱚᱨᱚᱵᱚᱨᱚᱜ ᱛᱟᱵᱚᱱᱟ, ᱪᱮᱫᱟᱜ ᱥᱮ ᱟᱢ ᱯᱟᱹᱭᱞᱟᱹ ᱠᱟᱹᱢᱤ ᱥᱮᱬᱟᱭ ᱢᱮ, ᱤᱱᱟᱹ ᱛᱟᱭᱚᱢ ᱟᱢ ᱚᱱᱟ ᱪᱤᱠᱟᱹᱛᱮᱢ ᱢᱚᱱᱤᱴᱟᱭᱡᱮᱥᱚᱱᱟ, ᱚᱱᱟ ᱞᱟᱹᱜᱤᱫ ᱩᱭᱦᱟᱹᱨ ᱵᱷᱟᱵᱽᱱᱟᱭ ᱢᱮ᱾ ᱪᱮᱫ ᱦᱚᱸ ᱡᱩᱫᱤ ᱵᱟᱝ ᱯᱮ ᱥᱴᱟᱨᱴᱟ, ᱫᱮᱱ ᱪᱮᱫ ᱦᱚᱸ ᱜᱮ ᱵᱟᱝ ᱪᱮᱧᱡᱚᱜᱼᱟ᱾ ᱡᱮᱢᱚᱱ ᱢᱮᱱᱟᱜ ᱯᱮᱭᱟ ᱚᱱᱠᱟ ᱜᱮᱯᱮ ᱛᱟᱦᱮᱱᱟ᱾ ᱟᱹᱰᱤ ᱦᱚᱲ ᱟᱨ ᱢᱤᱫᱴᱟᱝ ᱟᱹᱰᱤ ᱢᱟᱨᱟᱝ ᱢᱤᱥᱴᱮᱠ ᱠᱚ ᱠᱚᱨᱟᱣ ᱜᱮᱭᱟ, ᱚᱱᱟ ᱫᱚ ᱦᱩᱭᱩᱜ ᱠᱟᱱᱟ ᱛᱟᱞᱟ ᱰᱟᱦᱟᱨ ᱨᱮ ᱥᱮᱴᱮᱨ ᱠᱟᱛᱮ ᱵᱮᱠ ᱯᱷᱩᱴᱚᱜ ᱟᱠᱚ, ᱢᱮᱱᱫᱚ ᱠᱚᱢᱯᱞᱤᱴ ᱫᱚ ᱵᱟᱝ ᱠᱚ ᱠᱚᱨᱟᱣ ᱫᱟᱲᱮᱭᱟᱜᱼᱟ᱾ ᱡᱮᱞᱮᱠᱟ ᱵᱟᱨᱥᱤᱧ ᱵᱷᱟᱜᱮ ᱵᱩᱡᱽ ᱠᱮᱜᱼᱟᱭ, ᱵᱷᱤᱰᱤᱭᱳ ᱮᱰᱤᱴᱤᱝ ᱮ ᱥᱮᱬᱟ ᱠᱮᱫᱟ, ᱛᱷᱟᱨᱰ ᱫᱤᱱ ᱦᱤᱞᱳᱜ ᱠᱷᱚᱱ ᱫᱚ ᱱᱮᱥᱟ ᱪᱟᱵᱟᱭᱮᱱᱟ᱾ ᱟᱫᱚ ᱞᱟᱹᱭᱟᱭ ᱵᱮᱠᱟᱨ ᱵᱷᱤᱰᱤᱭᱳ ᱮᱰᱤᱴᱤᱝ ᱥᱮᱬᱟ ᱠᱟᱛᱮ ᱪᱮᱫ ᱦᱚᱸ ᱵᱟᱝ ᱦᱩᱭᱩᱜᱼᱟ᱾ ᱟᱨ ᱟᱡ ᱵᱟᱭ ᱫᱟᱲᱮ ᱠᱟᱣᱫᱟᱭ, ᱟᱫᱚ ᱮᱴᱟᱜ ᱦᱚᱲ ᱦᱚᱸ ᱵᱟᱭ ᱠᱚᱨᱟᱣ ᱦᱚᱪᱚ ᱟᱠᱚᱣᱟ᱾ 6 ᱴᱩ 9 ᱢᱟᱱᱛᱷ ᱠᱚᱱᱥᱤᱥᱴᱮᱱᱥᱤ ᱡᱟᱦᱟᱱᱟᱜ ᱥᱠᱤᱞ ᱥᱮᱬᱟ ᱠᱟᱛᱮ ᱡᱩᱫᱤ ᱵᱟᱢ ᱮᱠᱥᱯᱟᱨᱴ ᱫᱟᱲᱮᱭᱟᱜ ᱠᱷᱟᱱ, ᱩᱱᱫᱚ ᱯᱷᱤᱞᱰ ᱪᱮᱧᱡᱽ ᱜᱮ ᱵᱮᱴᱟᱨᱟ, ᱵᱟᱝᱠᱷᱟᱱ ᱫᱚ ᱴᱟᱭᱤᱢ ᱣᱮᱥᱴ ᱜᱮ ᱦᱩᱭᱩᱜ ᱛᱟᱢᱟ᱾ ᱢᱩᱪᱟᱹᱫ ᱨᱮ ᱱᱚᱣᱟ ᱜᱤᱧ ᱞᱟᱹᱭᱟ, ᱢᱟᱨᱟᱝ ᱨᱮᱡᱟᱞᱴ ᱧᱟᱢ ᱞᱟᱹᱜᱤᱫ ᱫᱚ ᱢᱟᱨᱟᱝ ᱠᱟᱹᱢᱤ ᱥᱴᱟᱨᱴ ᱢᱮ, ᱟᱨ ᱴᱟᱭᱢᱤᱝ ᱦᱚᱸ ᱞᱟᱜᱟᱜᱼᱟ, ᱢᱤᱱᱤᱢᱟᱢ 2 ᱛᱷᱮᱠᱮ 3 ᱥᱮᱨᱢᱟ᱾ ᱟᱨ ᱦᱩᱰᱤᱧ ᱨᱮᱡᱟᱞᱴ ᱧᱟᱢ ᱞᱟᱹᱜᱤᱫ ᱡᱟᱹᱥᱛᱤ ᱴᱟᱭᱤᱢ ᱵᱟᱝ ᱞᱟᱜᱟᱜᱼᱟ᱾ ᱵᱟᱹᱠᱤ ᱫᱚ ᱟᱢᱟᱜ ᱪᱚᱭᱮᱥ, ᱪᱮᱫ ᱮᱢ ᱪᱤᱠᱟᱹᱭᱟ ᱩᱭᱦᱟᱹᱨ ᱢᱮ᱾ ᱴᱟᱭᱤᱢ ᱫᱚ ᱵᱟᱨᱭᱟ ᱨᱮᱜᱮ ᱞᱟᱜᱟᱜᱼᱟ, ᱚᱱᱟᱛᱮ ᱡᱟᱹᱥᱛᱤ ᱵᱟᱝ ᱞᱮᱴ ᱠᱟᱛᱮ ᱛᱮᱦᱮᱧ ᱜᱮ ᱥᱴᱟᱨᱴ ᱢᱮ᱾ ᱟᱨ ᱵᱟᱝᱠᱷᱟᱱ ᱯᱞᱮᱱ ᱯᱞᱮᱱ ᱛᱮᱜᱮ ᱱᱤᱭᱟᱹ ᱥᱮᱨᱢᱟ ᱦᱚᱸ ᱪᱟᱵᱟᱜ ᱛᱟᱢᱟ, ᱪᱮᱫ ᱦᱚᱸ ᱜᱮ ᱵᱟᱢ ᱪᱤᱠᱟᱹ ᱫᱟᱲᱮᱭᱟᱜᱼᱟ᱾ ᱟᱫᱚᱢ ᱞᱟᱹᱭᱟ, ᱤᱧᱟᱹᱜ ᱞᱟᱭᱤᱯᱷ ᱫᱚ ᱯᱩᱨᱟᱹ ᱜᱮ ᱵᱮᱠᱟᱨ ᱜᱮᱭᱟ, ᱤᱧ ᱫᱚ ᱪᱮᱫ ᱦᱚᱸ ᱵᱟᱹᱧ ᱫᱟᱲᱮᱭᱟᱜᱼᱟ᱾